ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱢᱤᱫᱴᱟᱝ ᱥᱟᱹᱜᱩᱱ ᱠᱟᱹᱢᱤ ᱦᱚᱨᱟ ᱦᱩᱭᱩᱜ ᱞᱟᱹᱜᱤᱫᱼᱟ᱾ ᱥᱟᱹᱜᱩᱱ ᱠᱟᱹᱢᱤ ᱦᱚᱨᱟ ᱢᱮᱱᱫᱚ ᱵᱟᱹᱵᱩᱣᱟᱜ ᱛᱮᱦᱮᱧ ᱫᱚ ᱦᱟᱸᱜ ᱵᱩᱠᱟᱹ ᱞᱮ ᱛᱚᱯᱟᱭ ᱞᱟᱹᱜᱤᱫᱼᱟ᱾ ᱦᱳᱭ᱾ ᱟᱨ ᱥᱮᱛᱟᱜ ᱯᱟᱭᱟᱨ ᱨᱮ ᱦᱟᱸᱜ ᱪᱟᱞᱟᱣ ᱦᱩᱭ ᱞᱮᱱᱟ ᱴᱚᱞᱟ ᱥᱮᱱ᱾ ᱠᱤᱪᱷᱩ ᱜᱟᱱ ᱦᱟᱸᱜ ᱤᱧ ᱞᱟᱹᱭ ᱵᱟᱲᱟ ᱟᱠᱟᱫ ᱠᱚᱣᱟ, ᱱᱚᱣᱟ ᱵᱩᱠᱟᱹ ᱛᱚᱯᱟ ᱨᱮᱢᱟ ᱦᱟᱸᱜ ᱟᱹᱰᱤ ᱜᱟᱱ ᱦᱚᱲ ᱢᱟ ᱵᱟᱠᱚ ᱞᱟᱜᱟᱜᱼᱟ᱾ ᱵᱟᱠᱚ ᱞᱟᱜᱟᱜᱼᱟ, ᱦᱮᱸ᱾ ᱵᱟᱨᱭᱟ ᱯᱮᱭᱟ ᱦᱟᱲᱟᱢ, ᱚᱱᱟ ᱥᱟᱞᱟᱜ ᱛᱮ ᱵᱟᱨᱭᱟ ᱯᱮᱭᱟ ᱵᱩᱰᱷᱤ᱾ ᱵᱩᱰᱷᱤ, ᱦᱮᱸ᱾ ᱟᱨ ᱚᱲᱟᱜ ᱦᱚᱲ ᱠᱚᱜᱮ, ᱱᱤᱠᱩ ᱠᱚᱜᱮ ᱦᱟᱸᱜ᱾ ᱵᱩᱰᱷᱤ᱾ ᱟᱨ ᱫᱷᱟᱹᱭ ᱵᱩᱰᱷᱤ ᱫᱚ ᱱᱤᱦᱟᱹᱛᱤ ᱫᱚᱨᱠᱟᱨᱚᱜᱼᱟ᱾ ᱱᱤᱦᱟᱹᱛᱤ ᱩᱱᱤ᱾ ᱟᱨ ᱫᱷᱟᱹᱭ ᱵᱩᱰᱷᱤᱭᱟᱜ ᱥᱟᱢᱟᱱ ᱦᱟᱸᱜ ᱫᱩᱱᱤᱭᱟᱹ ᱛᱮᱦᱮᱧ ᱫᱚ ᱦᱟᱸᱜ ᱡᱚᱛᱚᱱᱟᱜ ᱠᱟᱹᱢᱤ ᱠᱚ ᱪᱟᱵᱟ ᱠᱟᱛᱮᱫ ᱯᱩᱭᱥᱟᱹ ᱠᱚ ᱠᱞᱤᱭᱟᱨᱚᱜᱼᱟᱭ, ᱤᱱᱟᱹ ᱯᱚᱨᱮ ᱪᱟᱣᱞᱮ ᱠᱚ ᱦᱟᱸᱜ ᱮ ᱤᱫᱤ ᱛᱚᱨᱟᱭᱟᱭ᱾ ᱛᱟᱯᱚᱨᱮ ᱟᱞᱮ ᱥᱮᱫ ᱫᱷᱟᱹᱭ ᱵᱩᱰᱷᱤ ᱫᱚ ᱦᱟᱺᱰᱤ ᱛᱤᱱᱟᱹᱜ? ᱯᱮ ᱵᱟᱹᱴᱤ᱾ ᱯᱮ ᱵᱟᱹᱴᱤ ᱢᱮᱨᱟᱭ ᱤᱫᱤ ᱛᱚᱨᱟᱭᱟᱭ᱾ ᱦᱟᱺᱰᱤ, ᱚᱱᱟ ᱥᱟᱞᱟᱜ ᱛᱮ ᱟᱨᱦᱚᱸ ᱟᱹᱰᱤ ᱜᱟᱱ ᱡᱤᱱᱤᱥ᱾ ᱟᱨᱦᱚᱸ ᱟᱹᱰᱤ ᱜᱟᱱ ᱡᱤᱱᱤᱥ, ᱢᱟᱱᱮ ᱟᱹᱞᱩ ᱠᱚ, ᱵᱮᱸᱜᱟᱲ ᱠᱚ, ᱥᱩᱱᱩᱢ ᱠᱚ, ᱢᱟᱹᱨᱤᱪ ᱠᱚ, ᱩᱛᱩ ᱵᱩᱞᱩᱝ, ᱡᱟᱦᱟᱸ ᱛᱤᱱᱟᱹᱜ ᱜᱮ ᱩᱛᱩ ᱥᱟᱢᱟᱱ, ᱦᱳᱭ᱾ ᱚᱱᱟ ᱠᱚ ᱡᱷᱚᱛᱚᱭ ᱤᱫᱤ ᱛᱟᱨᱟᱭᱟᱭ᱾ ᱟᱨ ᱡᱷᱟᱨ ᱦᱟᱺᱰᱤ ᱦᱟᱸᱜ ᱮ ᱧᱩᱭᱟᱭ, ᱵᱟᱥᱮ? ᱛᱚ ᱱᱚᱜᱼᱚ ᱱᱚᱝᱠᱟ ᱟᱹᱰᱤ ᱜᱟᱱ ᱚᱱᱟ ᱠᱚ ᱥᱟᱱᱟᱢ ᱠᱚ ᱨᱮᱰᱤ ᱟᱠᱟᱱᱟ᱾ ᱢᱤᱫ ᱴᱩᱠᱩᱡ ᱦᱟᱺᱰᱤ, ᱛᱮᱦᱮᱧᱟᱜ ᱵᱮᱯᱟᱨ ᱫᱚ ᱦᱟᱸᱜ ᱢᱤᱫ ᱴᱩᱠᱩᱡ ᱦᱟᱺᱰᱤ᱾ ᱛᱮᱦᱮᱧ ᱫᱚ ᱦᱟᱸᱜ ᱠᱷᱟᱹᱞᱤ ᱵᱩᱠᱟᱹ ᱛᱚᱯᱟ ᱥᱩᱢᱩᱝ ᱜᱮ ᱦᱟᱸᱜ, ᱟᱨ ᱢᱟᱱᱮ ᱦᱚᱭᱚ ᱨᱩᱣᱟᱹᱲ ᱠᱚᱫᱚ ᱦᱟᱸᱜ ᱵᱟᱝᱟ᱾ ᱚᱱᱟ ᱠᱟᱹᱢᱤ ᱦᱚᱨᱟ ᱫᱚ ᱦᱟᱸᱜ ᱢᱮᱱᱟᱜ ᱜᱮᱭᱟ, ᱚᱱᱟ ᱫᱚ ᱦᱟᱸᱜ ᱞᱤᱧ ᱵᱟᱲᱟᱭ ᱦᱚᱪᱚ ᱯᱮ ᱛᱟᱵᱚᱱᱟ ᱟᱜᱟᱢ ᱫᱤᱱ ᱨᱮ᱾ ᱟᱨ ᱛᱮᱦᱮᱧᱟᱜ ᱠᱟᱹᱢᱤ ᱦᱚᱨᱟ ᱨᱮ ᱚᱠᱚᱭ ᱠᱚ ᱦᱟᱸᱜ ᱛᱤᱱᱟᱹᱜ ᱦᱚᱲ ᱠᱚ ᱡᱟᱣᱨᱟᱜ ᱠᱟᱱᱟ, ᱚᱱᱟ ᱠᱚᱞᱤᱧ ᱵᱟᱲᱟᱭ ᱦᱚᱪᱚ ᱯᱮ ᱛᱟᱵᱚᱱᱟ᱾ ᱦᱮᱸ᱾ ᱟᱨ ᱱᱚᱣᱟ ᱨᱮᱢᱟ ᱦᱟᱸᱜ ᱡᱷᱚᱛᱚ ᱦᱚᱲ ᱢᱟ ᱵᱟᱝᱟ᱾ ᱟᱨ ᱚᱠᱟ ᱞᱮᱠᱟ ᱦᱟᱸᱜ ᱵᱟᱹᱵᱩ ᱠᱚ ᱛᱩᱯᱩᱭᱟ, ᱚᱱᱟ ᱦᱟᱸᱜ ᱵᱚᱱ ᱧᱮᱞ ᱧᱚᱜᱟ᱾ ᱵᱟᱹᱵᱩ ᱦᱟᱸᱜ ᱠᱚ ᱛᱩᱯᱩᱭᱟ ᱵᱟᱥᱮ? ᱦᱮᱸ, ᱛᱩᱯᱩᱭᱟ᱾ ᱦᱮᱸ, ᱛᱩᱯᱩ ᱧᱚᱜ ᱜᱮᱭᱟᱭ ᱦᱟᱸᱜ, ᱥᱟᱥᱟᱝ ᱠᱚ ᱚᱡᱚᱜ ᱧᱚᱜ ᱟᱭᱟᱭ᱾ ᱟᱨ ᱦᱟᱸᱜ ᱩᱵ ᱠᱚ ᱱᱟᱥᱮᱱᱟᱜ ᱠᱚ ᱠᱟᱴᱨᱚᱯ ᱛᱟᱭᱟ᱾ ᱠᱟᱴᱨᱚᱯ ᱠᱟᱛᱮᱫ ᱦᱟᱸᱜ ᱤᱭᱟᱹ ᱛᱚᱨᱟᱭᱟ, ᱪᱮᱫᱟᱜ ᱥᱮ ᱫᱩᱥᱨᱟᱹ ᱨᱮᱫᱚ ᱟᱫᱚ ᱫᱷᱟᱹᱭ ᱵᱟᱹᱲᱤᱭᱟᱜ ᱠᱟᱹᱢᱤ ᱫᱚ ᱦᱟᱸᱜ ᱵᱟᱹᱱᱩᱜᱼᱟ᱾ ᱦᱚᱭᱚ ᱨᱩᱣᱟᱹᱲ ᱡᱚᱠᱷᱟᱜ ᱫᱚ ᱟᱫᱚ ᱩᱱᱤ ᱫᱚ ᱦᱟᱸᱜ ᱵᱟᱝ ᱟᱹᱜᱩ ᱦᱩᱭᱩᱜᱼᱟ, ᱛᱮᱦᱮᱧ ᱜᱮ ᱦᱟᱸᱜ ᱡᱷᱚᱛᱚᱭ ᱠᱚᱢᱯᱞᱤᱴ ᱜᱚᱫ ᱠᱟᱜᱼᱟᱭ᱾ ᱚᱱᱟ ᱠᱷᱟᱹᱛᱤᱨ ᱩᱵ ᱱᱟᱥᱮᱱᱟᱜ ᱮ ᱛᱚᱯᱟᱜ ᱛᱮ ᱚᱱᱟ ᱵᱩᱠᱟᱹ ᱥᱟᱞᱟᱜ ᱛᱟᱦᱮᱸ ᱛᱚᱯᱟ ᱛᱚᱨᱟᱭᱟ ᱪᱮᱫ ᱪᱚᱝ, ᱡᱟᱹᱦᱩ᱾ ᱡᱟᱹᱦᱩ ᱚᱠᱟ ᱞᱮᱠᱟ ᱟᱡᱟᱜ ᱚᱠᱟ ᱞᱮᱠᱟ ᱟᱡ ᱦᱟᱸᱜ ᱮ ᱵᱟᱲᱟᱭᱟ᱾ ᱛᱚ ᱱᱚᱜᱼᱚ ᱱᱚᱝᱠᱟ᱾ ᱟᱨ ᱵᱟᱹᱵᱩ ᱱᱚᱜᱼᱚᱭ ᱱᱚᱛᱮ ᱨᱮ ᱱᱚᱜᱼᱚᱭ ᱠᱚᱭᱚᱜ ᱵᱟᱲᱟᱭᱮᱫᱼᱟᱭ᱾ ᱟᱸᱰᱨᱟᱨ ᱩᱸᱰᱨᱟᱹᱨ ᱮ ᱠᱚᱭᱚᱜ ᱵᱟᱲᱟᱭᱮᱫᱼᱟᱭ, ᱪᱮᱫ ᱠᱤᱧ ᱪᱤᱠᱟᱹᱧ ᱠᱟᱱᱟ ᱵᱟᱭ ᱴᱷᱤᱠᱟᱹ ᱫᱟᱲᱮᱭᱟᱜ ᱠᱟᱱᱟ᱾ ᱛᱚ ᱴᱷᱤᱠ ᱜᱮ ᱛᱟᱵᱚᱱ, ᱟᱨ ᱠᱟᱹᱢᱤ ᱦᱚᱨᱟ ᱠᱚ ᱦᱟᱸᱜ ᱮᱛᱚᱦᱚᱵ ᱵᱟᱲᱟ ᱞᱮᱱ ᱜᱮ᱾ ᱚᱱᱟ ᱠᱚ ᱥᱤᱱ ᱦᱟᱸᱜ ᱵᱚᱱ ᱧᱮᱞ ᱧᱚᱜᱟ ᱛᱟᱭᱚᱢ ᱵᱤᱫᱟᱹᱞ᱾ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ ᱦᱟᱸᱜ ᱛᱮᱦᱮᱧᱟᱜ, ᱧᱮᱞ ᱛᱟᱵᱚᱱ ᱯᱮ᱾ ᱴᱷᱤᱠ ᱜᱮᱭᱟ ᱛᱚᱵᱮ᱾ ᱟᱛᱱᱟᱜ ᱥᱟᱠᱟᱢ ᱦᱚᱸ ᱞᱟᱜᱟᱜ ᱛᱮ ᱥᱟᱹᱨᱤ ᱨᱮ ᱦᱤᱡᱩᱜ ᱠᱟᱱᱟ᱾ ᱫᱟᱜ ᱛᱷᱟᱹᱨᱤ ᱡᱮ ᱪᱮᱱᱟ ᱨᱮᱧ ᱠᱩᱞᱤ ᱠᱟᱫᱟ᱾ ᱟᱨ ᱛᱚᱞ ᱡᱩᱫᱤ ᱪᱷᱩᱣᱟ ᱩᱪᱩ ᱠᱚ ᱮᱢᱚᱜᱼᱟ, ᱟᱛᱱᱟᱜ ᱥᱟᱠᱟᱢ ᱚᱱᱟ᱾ ᱦᱚᱯᱚᱱᱟᱜ? ᱜᱚᱲᱚᱢ ᱜᱤᱫᱽᱨᱟᱹ᱾ ᱜᱚᱲᱚᱢ ᱜᱤᱫᱽᱨᱟᱹ, ᱜᱚᱲᱚᱢ ᱜᱤᱫᱽᱨᱟᱹ᱾ ᱯᱩᱨᱱᱤᱢᱟ ᱨᱮ, ᱯᱩᱨᱱᱤᱢᱟ ᱡᱟ᱾ ᱯᱩᱨᱱᱤᱢᱟ ᱡᱟ ᱵᱟᱝ? ᱚ᱾ ᱦᱮᱸ ᱪᱚ᱾ ᱵᱟᱭ ᱦᱮᱡ ᱠᱟᱱᱟ, ᱪᱮᱫ ᱪᱚᱝ ᱦᱮᱡ ᱠᱟᱱᱟ, ᱩᱱᱤ ᱫᱚ ᱵᱟᱭ ᱦᱮᱡ ᱠᱟᱱᱟ᱾ ᱥᱮ ᱡᱚᱜᱚᱱᱱᱟᱛᱷ ᱨᱮ ᱥᱩᱣᱟ᱾ ᱱᱩᱭ ᱢᱟᱨᱟᱝ ᱠᱟᱛᱮ ᱦᱮᱡ ᱠᱟᱱᱟ ᱛᱚ᱾ ᱵᱟᱝᱟ, ᱱᱩᱭ ᱜᱮ ᱦᱮᱡ ᱮᱱᱟ᱾ ᱦᱮᱸ, ᱱᱩᱭ ᱜᱮ ᱥᱮ ᱦᱮᱡ ᱮᱱᱟ, ᱱᱩᱭ ᱵᱟᱹᱦᱩ ᱫᱚ ᱦᱮᱡ ᱮᱱᱟ᱾ ᱩᱱᱤ ᱡᱚᱛᱚ ᱴᱤᱯᱞᱩ ᱵᱟᱭ ᱦᱮᱡ ᱮᱱᱟ᱾ ᱯᱩᱡᱟ ᱢᱟᱢᱩ᱾ ᱢᱟᱲᱟᱝ ᱛᱮ ᱡᱟᱹᱯᱤᱫ ᱟᱠᱟᱫ ᱟᱭ᱾ ᱦᱳᱭ, ᱦᱳᱭ᱾ ᱮ, ᱢᱟᱹᱭ᱾ ᱟᱫᱚ ᱤᱧ ᱢᱚᱱᱮ ᱪᱮᱫ ᱤᱧ ᱢᱮᱱᱟ? ᱟᱵᱚ ᱵᱟᱹᱨᱭᱟᱹᱲ ᱚᱠᱟ ᱦᱤᱞᱳᱜ ᱦᱟᱺᱰᱤ ᱴᱩᱠᱩᱡ ᱜᱚᱜ ᱠᱟᱛᱮ ᱦᱤᱡᱩᱜᱼᱟᱭ ᱮᱱ ᱦᱤᱞᱳᱜ᱾ ᱟᱨ ᱱᱤᱛᱚᱜ ᱫᱚ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱚᱲᱟᱜ ᱵᱷᱤᱛᱤᱨ ᱨᱮᱠᱚ ᱫᱩᱲᱩᱵ ᱟᱠᱟᱱᱟ᱾ ᱟᱨ ᱵᱟᱹᱵᱩ ᱯᱩᱨᱟᱹ ᱨᱟᱵᱟᱝ ᱮ ᱠᱟᱱᱟ ᱱᱤᱛᱚᱜ ᱫᱚ᱾ ᱨᱟᱵᱟᱝ ᱮ ᱠᱟᱱᱟ ᱢᱟᱱᱮ ᱠᱚ ᱩᱢ ᱯᱷᱟᱨᱪᱟ ᱠᱮᱫᱮᱭᱟ᱾ ᱩᱢ ᱯᱷᱟᱨᱪᱟ ᱠᱮᱫᱮᱭᱟ ᱠᱚ᱾ ᱥᱟᱥᱟᱝ ᱠᱚᱠᱚ ᱚᱡᱚᱜᱟᱜ ᱛᱟᱭᱟ᱾ ᱟᱪᱪᱷᱟ, ᱟᱪᱪᱷᱟ᱾ ᱪᱤᱠᱟᱹ ᱵᱟᱲᱟ ᱠᱮᱫᱮ ᱛᱟᱦᱞᱮ ᱩᱱᱤ ᱵᱚᱛᱚᱨ ᱦᱚᱸ ᱵᱟᱭ ᱵᱚᱛᱚᱨ ᱞᱮᱱᱟ, ᱞᱟᱹᱴᱤᱡ ᱞᱟᱸᱰᱨᱟ ᱠᱮᱫᱮᱭᱟ, ᱪᱤᱠᱟᱹ ᱠᱮᱫᱮᱭᱟ᱾ ᱠᱷᱟᱹᱞᱤ ᱠᱚ ᱥᱟᱢᱱᱟ ᱥᱮᱫ ᱠᱚ ᱢᱟᱱᱮ ᱠᱚ ᱡᱚᱲᱫᱷᱟᱣ ᱵᱟᱲᱟ ᱟᱫᱮᱭᱟ, ᱟᱨᱦᱚᱸ ᱫᱮᱭᱟ ᱥᱮᱫ ᱵᱟᱥᱮ᱾ ᱟᱨᱦᱚᱸ ᱞᱟᱥᱴ ᱨᱮ ᱦᱟᱱᱮ ᱪᱟᱯᱟᱫ ᱠᱮᱫᱮ ᱫᱚᱭ ᱪᱮᱛᱟᱱ ᱥᱮᱫ, ᱤᱧ ᱢᱟᱧ ᱵᱚᱛᱚᱨ ᱪᱟᱵᱟᱭᱮᱱᱟ᱾ ᱦᱮᱸ, ᱞᱚᱠᱟ᱾ ᱤᱧ ᱞᱟᱹᱭ ᱟᱹᱧ ᱡᱩᱫᱤ ᱯᱩᱪᱩᱡ ᱜᱚᱫ ᱠᱟᱭ ᱛᱚᱵᱮ ᱯᱩᱨᱟᱹ ᱞᱟᱛᱟᱨ ᱨᱮ ᱧᱩᱨ ᱩᱛᱟᱹᱨ᱾ ᱯᱮ ᱫᱮᱠᱷᱟ ᱥᱮ ᱯᱩᱱ ᱫᱮᱠᱷᱟᱭ ᱞᱚᱠᱟ ᱠᱮᱫᱮᱭᱟ᱾ ᱦᱮᱸ, ᱞᱚᱠᱟ ᱠᱮᱫᱮᱭᱟ ᱪᱮᱛᱟᱱ ᱥᱮᱫ, ᱱᱩᱭ ᱦᱩᱰᱤᱧ ᱦᱩᱰᱤᱧ ᱜᱤᱫᱽᱨᱟᱹ ᱞᱚᱠᱟ ᱠᱮᱫᱮᱭᱟ ᱠᱚ᱾ ᱢᱟᱱᱮ ᱟᱯᱱᱟᱨ ᱫᱚ ᱥᱟᱵ ᱦᱚᱸ ᱵᱚᱛᱚᱨ ᱜᱮᱢ ᱵᱩᱡᱷᱟᱹᱣᱟ᱾ ᱢᱮᱱᱠᱷᱟᱱ ᱩᱱᱠᱩ ᱫᱟᱹᱭ ᱵᱩᱰᱷᱤ ᱠᱚᱫᱚ ᱵᱟᱠᱚ ᱵᱚᱛᱚᱨᱚᱜᱼᱟ᱾ ᱟᱠᱚᱣᱟᱜ ᱠᱟᱹᱢᱤ, ᱚᱠᱟ ᱠᱟᱹᱢᱤ ᱛᱟᱠᱚ, ᱚᱱᱟ ᱫᱚ ᱟᱹᱰᱤ ᱯᱩᱨᱟᱹ ᱡᱚᱫ ᱯᱷᱟᱨᱪᱟ ᱠᱮᱫᱮᱭᱟᱭ, ᱥᱟᱥᱟᱝ ᱠᱚ, ᱥᱩᱱᱩᱢ ᱠᱚ, ᱦᱮᱸ, ᱱᱟᱥᱮᱱᱟᱜ ᱮ ᱨᱟᱜ ᱞᱮᱜᱼᱟᱭ᱾ ᱢᱩᱪᱟᱹᱫ ᱢᱩᱪᱟᱹᱫ, ᱵᱟᱝ, ᱯᱩᱭᱞᱩ ᱫᱚᱭ ᱛᱷᱤᱨ ᱟᱠᱟᱱᱟ, ᱚᱱᱟ ᱯᱟᱞᱴᱤ ᱠᱮᱫᱮ ᱫᱚᱠᱚ, ᱩᱱ ᱡᱚᱠᱷᱟᱜ ᱫᱚᱭ ᱛᱷᱤᱨ ᱟᱠᱟᱱᱟᱭ᱾ ᱫᱟᱜ ᱤᱭᱟᱹ ᱯᱚᱨᱮ᱾ ᱦᱳᱭ, ᱤᱱᱟᱹ ᱫᱟᱜ ᱤᱭᱟᱹ ᱯᱚᱨᱮ ᱡᱮ ᱠᱤ ᱦᱟᱸᱜ ᱤᱭᱟᱹᱭᱮᱱᱟᱭ, ᱨᱟᱵᱟᱝ ᱧᱚᱜ ᱠᱮᱫᱮᱭᱟ, ᱤᱱᱟᱹ ᱯᱚᱨᱮ ᱨᱟᱜ ᱧᱚᱜ ᱠᱮᱜᱼᱟᱭ᱾ ᱟᱨ ᱱᱚᱜᱼᱚᱭ ᱦᱟᱸᱜ ᱱᱚᱣᱟ ᱨᱮᱞᱤᱧ ᱟᱛᱟᱝ ᱠᱟᱫᱮᱭᱟ᱾ ᱱᱤᱛ ᱫᱚ ᱦᱟᱸᱜ ᱯᱚᱴᱚᱢ ᱧᱚᱜ ᱟᱠᱟᱱᱟᱭ, ᱦᱟᱯᱮ, ᱦᱳᱭ᱾ ᱟᱛᱟᱝ ᱠᱟᱫᱮᱭᱟ᱾ ᱱᱤᱛ ᱫᱚ ᱩᱨᱜᱩᱢ ᱧᱚᱜ ᱟᱠᱟᱱᱟᱭ᱾ ᱩᱨᱜᱩᱢ ᱧᱚᱜ ᱟᱠᱟᱱᱟᱭ ᱦᱟᱸᱜ᱾ ᱵᱟᱵᱟ ᱨᱮ, ᱟᱹᱰᱤ ᱩᱨᱜᱩᱢᱮ ᱵᱩᱡᱷᱟᱹᱜᱼᱟ ᱵᱟᱵᱟ᱾ ᱛᱷᱤᱨ ᱟᱠᱟᱱᱟᱭ ᱚᱠᱟ ᱞᱮᱠᱟ᱾ ᱡᱟᱹᱯᱤᱫ ᱥᱟᱱᱟᱭ ᱞᱟᱜᱟ᱾ ᱩᱱᱟᱹᱜ ᱫᱤᱱ ᱠᱷᱚᱱ ᱵᱟᱹᱧ ᱛᱩᱯᱩ ᱟᱠᱟᱱᱟ ᱥᱮ ᱡᱚᱱᱢᱚ ᱠᱷᱚᱱ᱾ ᱦᱮᱸ᱾ ᱵᱟᱹᱵᱩ ᱠᱚ ᱪᱤᱠᱟᱹ ᱠᱮᱫᱮᱭᱟ? ᱦᱮᱸ? ᱱᱩᱭ ᱢᱟ ᱵᱟᱭ ᱛᱟᱦᱮᱸ ᱠᱟᱱ᱾ ᱱᱩᱭ ᱱᱚᱜᱼᱚᱭ ᱥᱠᱩᱞ ᱠᱷᱚᱱᱮ ᱦᱮᱡ ᱮᱱᱛᱮ ᱱᱤᱛ ᱜᱤᱛᱤᱡ ᱜᱚᱫ ᱮᱱᱟᱭ, ᱜᱤᱛᱤᱡ ᱠᱷᱚᱱᱮ ᱱᱚᱜᱼᱚᱭ ᱮᱵᱷᱮᱱ ᱜᱚᱫ ᱟᱠᱟᱱᱟᱭ ᱱᱤᱛ᱾ ᱠᱟᱛᱮ ᱟᱹᱞᱤᱧ ᱥᱟᱞᱟᱜ ᱫᱩᱲᱩᱵ ᱜᱚᱫ᱾ ᱦᱮᱸ᱾ ᱪᱤᱠᱟᱹ ᱠᱮᱫᱮᱭᱟ ᱠᱚ ᱵᱟᱹᱵᱩ? ᱧᱮᱞ ᱞᱮᱫᱮᱭᱟᱢ? ᱦᱮᱸ? ᱧᱮᱞ ᱞᱮᱫᱮᱭᱟᱢ? ᱛᱩᱯᱩ ᱠᱮᱫᱮᱭᱟ ᱠᱚᱢ ᱧᱮᱞ ᱞᱮᱫᱮᱭᱟ? ᱤᱥ᱾ ᱦᱳᱭ, ᱧᱮᱞ ᱞᱮᱫᱟᱭ ᱚᱠᱟ ᱞᱮᱠᱟᱭ ᱞᱟᱹᱭ ᱜᱚᱫᱮᱜᱼᱟᱭ᱾ ᱛᱟᱯᱚᱨᱮ ᱨᱟᱜ ᱠᱮᱜᱼᱟᱭ ᱵᱟᱹᱵᱩ᱾ ᱟᱢᱟᱜ ᱵᱟᱢ ᱞᱟᱹᱭᱮᱫ ᱛᱟᱢᱟ, ᱤᱥᱠᱩᱞ ᱪᱟᱞᱟᱜ ᱡᱚᱠᱷᱚᱱ ᱪᱤᱠᱟᱹᱭᱮᱱᱟ? ᱦᱮᱸ ᱵᱟᱝ? ᱤᱥᱠᱩᱞ ᱪᱟᱞᱟᱜ ᱡᱚᱠᱷᱚᱱ ᱮᱢ ᱪᱤᱠᱟᱹᱭᱮᱱᱟ? ᱵᱩᱵᱩ᱾ ᱚ, ᱵᱩᱵᱩᱭᱮᱱᱟᱢ ᱵᱟ᱾ ᱛᱮᱦᱮᱧᱚᱜ ᱱᱩᱭ ᱫᱚ ᱯᱩᱨᱟᱹ ᱜᱚᱴᱟ ᱵᱷᱤᱸᱫᱟᱹᱲ ᱵᱷᱤᱸᱫᱟᱹᱲ ᱛᱮ ᱪᱟᱞᱟᱜ ᱠᱟᱱᱟᱭ ᱢᱟᱥᱮ᱾ ᱱᱚᱜᱼᱚ ᱱᱚᱣᱟ ᱠᱚᱨᱮ ᱜᱚᱱᱴᱷᱮ ᱠᱚ ᱯᱩᱴᱩᱨ ᱪᱟᱵᱟ ᱟᱠᱟᱱ ᱛᱟᱭᱟ, ᱱᱚᱣᱟ ᱠᱚ ᱵᱮᱱᱰᱟᱨ ᱪᱟᱵᱟ ᱟᱠᱟᱱ ᱛᱟᱭᱟ᱾ ᱨᱟᱱ ᱠᱚ ᱞᱟᱜᱟᱣ ᱦᱩᱭᱩᱜᱼᱟ ᱦᱟᱸᱜ᱾ ᱤᱥᱠᱩᱞᱮ ᱪᱟᱞᱟᱜ ᱜᱮᱭᱟ᱾ ᱢᱟᱭᱟᱢ ᱩᱰᱩᱠᱚᱜ ᱠᱟᱱᱟᱧ, ᱢᱮᱛᱟᱭ ᱠᱟᱱᱟ, "ᱪᱚᱞᱚ ᱛᱮᱦᱮᱧ ᱫᱚ ᱟᱞᱚᱢ ᱪᱟᱞᱟᱜᱼᱟ ᱤᱥᱠᱩᱞ, ᱚᱲᱟᱜ ᱞᱟᱝ ᱪᱟᱞᱟᱜᱼᱟ᱾" ᱵᱟᱝ᱾ ᱤᱧ ᱢᱮᱛᱟᱭ ᱠᱟᱱ ᱛᱟᱦᱮᱸᱫ, "ᱛᱮᱦᱮᱧ ᱫᱚ ᱠᱟᱹᱢᱤ ᱠᱚ ᱢᱮᱱᱟᱜᱼᱟ, ᱵᱟᱞᱯᱚ ᱤᱫᱤ ᱢᱮ, ᱤᱥᱠᱩᱞ ᱫᱚ ᱟᱞᱚᱢ ᱪᱟᱞᱟᱜᱼᱟ᱾" ᱟᱡ ᱫᱟᱫᱟ ᱦᱮᱡ ᱮᱱ ᱠᱷᱟᱱ ᱟᱨ ᱢᱟᱭ ᱪᱟᱞᱟᱜ ᱜᱮ ᱡᱷᱟᱹᱞᱟᱹᱭ ᱥᱟᱵ ᱛᱮ᱾ ᱟᱫᱚᱧ ᱢᱮᱛᱟᱭ ᱠᱟᱱᱟ, "ᱥᱟᱵ ᱟᱛᱮ ᱤᱫᱤᱭᱮᱢ, ᱛᱤᱱ ᱠᱚᱨᱮ ᱟᱢ ᱯᱩᱴᱩᱨ ᱟᱛᱮ ᱦᱮᱡ ᱟᱠᱟᱱᱟ, ᱩᱱᱤ ᱤᱥᱠᱩᱞ ᱠᱷᱚᱱ ᱦᱮᱡ ᱵᱟᱲᱟ ᱛᱮᱫᱚ ᱯᱩᱴᱩᱨ ᱪᱟᱵᱟ ᱟᱠᱟᱱᱟ᱾" ᱞᱟᱹᱭᱮᱫ ᱤᱧ ᱪᱟᱞᱟᱜ ᱜᱮᱭᱟ ᱤᱥᱠᱩᱞ᱾ ᱟᱨ ᱚᱸᱰᱮ ᱡᱷᱤᱞᱤ ᱟᱢᱯᱟᱜ ᱢᱮᱱᱟᱜᱼᱟ ᱥᱮ, ᱡᱷᱤᱞᱤ ᱟᱢᱯᱟᱜ ᱠᱚ ᱞᱟᱹᱭᱟᱭ ᱠᱟᱱ ᱠᱷᱟᱱ᱾ ᱟᱪᱪᱷᱟ, ᱴᱷᱤᱠ ᱜᱮᱭᱟ᱾ ᱩᱱᱠᱩ ᱪᱮᱫ ᱠᱚᱠᱚ ᱪᱤᱠᱟᱹᱭᱮᱫᱼᱟ ᱟᱨ ᱠᱟᱹᱴᱤᱡ ᱩᱱᱤ ᱠᱟᱹᱴᱤᱡ ᱵᱤᱫᱟᱹᱭ ᱧᱚᱜ ᱦᱩᱭᱩᱜᱼᱟ, ᱵᱩᱡᱷᱟᱹᱣ? ᱱᱤᱛᱚᱜ ᱫᱷᱟᱹᱭ ᱵᱩᱰᱷᱤ ᱵᱤᱫᱟᱹᱭ ᱦᱩᱭᱩᱜᱼᱟ, ᱚᱱᱟ ᱵᱤᱫᱟᱹᱭ ᱥᱤᱱ ᱠᱟᱹᱴᱤᱡ ᱵᱚᱱ ᱧᱮᱞ ᱧᱚᱜᱟ᱾ ᱦᱳᱭ, ᱦᱳᱭ᱾ ᱨᱮᱵᱚᱱ ᱵᱤᱫᱟᱹᱭ ᱠᱮᱫᱮ ᱫᱚ, ᱟᱫᱚ ᱪᱮᱫ ᱛᱮ ᱟᱫᱚᱭ ᱦᱤᱡᱩᱜᱼᱟ ᱫᱚᱦᱲᱟ? ᱟᱫᱚ ᱵᱟᱝ, ᱦᱮᱡ ᱫᱚᱭ ᱦᱤᱡᱩᱜᱼᱟ, ᱟᱨᱦᱚᱸ ᱪᱟᱣᱞᱮ ᱩᱴᱷᱟᱹᱣ ᱦᱤᱡᱩᱜᱼᱟᱭ ᱦᱟᱸᱜ᱾ ᱟᱨ ᱜᱟᱛᱮ ᱠᱚ, ᱯᱷᱟᱭᱱᱟᱞᱤ ᱡᱷᱚᱛᱚᱱᱟᱜ ᱠᱟᱹᱢᱤ ᱦᱚᱨᱟ ᱪᱟᱵᱟᱭᱮᱱᱟ᱾ ᱱᱤᱛᱚᱜ ᱫᱚ ᱯᱩᱨᱟᱹ ᱠᱟᱹᱴᱤᱡ ᱥᱟᱭᱞᱮᱱᱴ ᱧᱚᱜ ᱵᱩᱡᱷᱟᱹᱣᱮᱱᱟ, ᱢᱮᱱᱫᱚ ᱯᱩᱨᱟᱹ ᱥᱩᱱᱥᱟᱱ᱾ ᱱᱤᱛᱚᱜ ᱫᱚ ᱡᱷᱚᱛᱚ ᱦᱚᱲ ᱠᱚ ᱪᱟᱞᱟᱣ ᱪᱟᱵᱟᱭᱮᱱᱟ᱾ ᱢᱟᱱᱮ ᱡᱟᱦᱟᱸ ᱞᱮᱠᱟ ᱱᱚᱰᱮ ᱢᱚᱦᱚᱞ ᱵᱮᱱᱟᱣ ᱞᱮᱱᱟ, ᱦᱟᱺᱰᱤ ᱠᱚ ᱧᱩ ᱵᱟᱲᱟ ᱠᱟᱛᱮ ᱥᱮᱨᱮᱧ ᱠᱮᱜᱼᱟ ᱠᱚ, ᱢᱟᱱᱮ ᱠᱟᱹᱴᱤᱡ ᱟᱹᱰᱤ ᱜᱷᱟᱹᱲᱤᱡ ᱠᱚ ᱮᱱᱡᱚᱭ ᱵᱟᱲᱟ ᱠᱮᱜᱼᱟ, ᱥᱮᱨᱮᱧ ᱠᱮᱜᱼᱟ ᱠᱚ ᱦᱟᱲᱟᱢ ᱵᱩᱰᱷᱤ ᱠᱚ ᱟᱹᱰᱤ ᱵᱷᱟᱹᱜᱤ᱾ ᱤᱱᱟᱹ ᱛᱟᱭᱚᱢ ᱡᱟᱹᱦᱩ ᱱᱤᱛ ᱫᱚᱠᱚ ᱵᱷᱤᱲ ᱵᱷᱟᱝᱲᱟᱭᱮᱱᱟ ᱟᱨ ᱱᱤᱛ ᱦᱟᱸᱜ ᱚᱠᱛᱚ ᱦᱩᱭᱩᱜ ᱠᱟᱱᱟ 4 ᱵᱟᱡᱮ᱾ 4 ᱵᱟᱡᱮ᱾ ᱪᱟᱞᱟᱣ ᱪᱟᱵᱟᱭᱮᱱᱟ ᱠᱚ, ᱠᱟᱹᱢᱤ ᱦᱚᱨᱟ ᱪᱟᱵᱟᱭᱮᱱᱟ᱾ ᱟᱨ ᱱᱚᱜᱼᱚᱭ ᱱᱚᱰᱮ ᱚᱠᱟᱨᱤᱧ ᱫᱮᱠᱷᱟᱣ ᱟᱯᱮᱭᱟ, ᱱᱚᱜᱼᱚᱭ ᱱᱚᱣᱟ ᱫᱩᱣᱟᱹᱨ ᱴᱷᱮᱡ ᱜᱮ ᱱᱚᱜᱼᱚᱭ ᱱᱚᱰᱮ ᱠᱚ ᱵᱩᱠᱟᱹ ᱠᱚ ᱛᱚᱯᱟ ᱠᱮᱜᱼᱟ᱾ ᱟᱨ ᱡᱟᱹᱦᱩ ᱯᱷᱟᱭᱱᱟᱞᱤ ᱠᱟᱹᱢᱤ ᱦᱚᱨᱟᱴᱟ ᱪᱟᱵᱟᱭᱮᱱᱟ, ᱚᱱᱟᱜᱮ ᱵᱮᱥ ᱵᱩᱡᱷᱟᱹᱣᱮᱱᱟ᱾ ᱢᱮᱱ ᱠᱟᱹᱢᱤ ᱫᱚ ᱦᱟᱸᱜ ᱪᱟᱵᱟ ᱟᱠᱟᱱᱟ᱾ ᱱᱤᱛᱚᱜ ᱫᱚ ᱦᱟᱸᱜ ᱚᱱᱟ ᱵᱟᱭ ᱫᱚᱨᱠᱟᱨᱚᱜᱼᱟ᱾ ᱦᱳᱭ, ᱨᱩᱣᱟᱹᱲ ᱫᱚ ᱟᱯᱱᱟᱨᱮᱢ ᱥᱚᱡᱮᱱ ᱠᱷᱟᱱ ᱜᱮ ᱟᱫᱚ ᱦᱟᱸᱜ ᱦᱩᱭᱱᱟ, ᱟᱹᱛᱩ ᱦᱚᱲ ᱠᱚᱢ ᱮᱢᱟ ᱠᱚᱣᱟ ᱦᱟᱺᱰᱤ ᱠᱚ, ᱛᱤᱱᱟᱹᱜ ᱦᱟᱸᱜ ᱯᱮᱲᱟ ᱵᱚᱱᱫᱷᱩ ᱠᱚ ᱡᱟᱦᱟᱸ ᱠᱚᱜᱮᱢ ᱠᱷᱚᱵᱚᱨ ᱟᱠᱚᱣᱟ, ᱦᱤᱡᱩᱜ ᱟᱠᱚ᱾ ᱛᱚ ᱤᱱᱟᱹ ᱠᱟᱹᱢᱤ ᱛᱮᱫ ᱵᱟᱹᱠᱤ ᱦᱮᱱᱟᱜ, ᱤᱱᱟᱹ ᱠᱟᱹᱢᱤ ᱪᱟᱵᱟᱭᱮᱱ ᱠᱷᱟᱱ ᱜᱮ ᱵᱟᱹᱵᱩᱣᱟᱜ ᱠᱟᱹᱢᱤ ᱫᱚ ᱯᱷᱤᱱᱤᱥ᱾ ᱛᱚ ᱱᱚᱜᱼᱚᱭ ᱱᱚᱝᱠᱟ ᱡᱟᱭᱦᱳᱠ ᱵᱩᱠᱟᱹ ᱛᱚᱯᱟ ᱠᱟᱹᱢᱤ ᱪᱟᱵᱟᱭᱮᱱᱟ, ᱱᱚᱣᱟ ᱞᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱟᱨ ᱚᱠᱚᱭ ᱥᱮᱱ ᱚᱠᱟ ᱞᱮᱠᱟ ᱵᱩᱠᱟᱹ ᱠᱚᱯᱮ ᱛᱚᱯᱟᱭᱮᱫᱼᱟ ᱥᱮ ᱵᱟᱝᱟ, ᱚᱱᱟ ᱢᱟ ᱦᱟᱸᱜ ᱵᱟᱵᱚᱱ ᱵᱟᱰᱟᱭᱟ᱾ ᱱᱤᱦᱟᱹᱛᱤ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱞᱤᱧ ᱯᱮ᱾ ᱟᱨ ᱟᱞᱮ ᱥᱮᱫ ᱫᱚ ᱱᱚᱜᱼᱚᱭ ᱱᱚᱝᱠᱟ ᱡᱟᱦᱟᱸ ᱠᱚ ᱥᱤᱱ ᱨᱮᱯᱮ ᱧᱮᱞ ᱠᱮᱜᱼᱟ, ᱦᱟᱺᱰᱤ ᱠᱚᱠᱚ ᱧᱩᱭᱟ ᱟᱨ ᱱᱚᱰᱮ ᱦᱟᱸᱜ ᱠᱟᱹᱴᱤᱡ ᱫᱷᱟᱹᱭ ᱵᱩᱰᱷᱤ ᱦᱟᱸᱜ ᱠᱟᱹᱴᱤᱡ ᱚᱱᱟ ᱛᱚᱯᱟ ᱠᱟᱛᱮᱫ ᱵᱚᱸᱜᱟ ᱵᱟᱲᱟ ᱠᱮᱜᱼᱟᱭ ᱠᱤ ᱪᱚᱰᱚᱨ ᱵᱟᱲᱟᱜᱼᱟᱭ᱾ ᱱᱚᱜᱼᱚᱭ ᱱᱚᱝᱠᱟ ᱦᱟᱸᱜ ᱟᱞᱮ ᱥᱮᱫᱟᱜ ᱥᱤᱥᱴᱮᱢ ᱫᱚ, ᱜᱚᱴᱟ ᱥᱮᱫᱟᱜ ᱥᱤᱥᱴᱮᱢ ᱢᱟ ᱵᱟᱭ ᱥᱚᱢᱟᱱᱟᱭ᱾ ᱵᱷᱮᱜᱟᱨ ᱵᱷᱮᱜᱟᱨ᱾ ᱵᱷᱮᱜᱟᱨ ᱵᱷᱮᱜᱟᱨ᱾ ᱚᱱᱟ ᱠᱚᱢᱮᱱᱴ ᱠᱟᱛᱮᱫ ᱦᱟᱸᱜ ᱵᱟᱰᱟᱭ ᱦᱚᱪᱚ ᱞᱤᱧ ᱯᱮ᱾ ᱟᱨ ᱦᱳᱭ, ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ᱾ ᱟᱨᱦᱚᱸ ᱢᱤᱫᱴᱟᱝ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾